To my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱫᱚ ᱟᱨᱦᱚᱸ ᱦᱟᱹᱠᱩ ᱜᱚᱡ ᱜᱮ ᱱᱟᱦᱟᱜ ᱵᱚᱱ ᱪᱟᱞᱟᱜ ᱠᱟᱱᱟ᱾ ᱟᱨ ᱱᱤᱛᱚᱜ ᱢᱟ ᱜᱩᱴᱮ ᱞᱮᱠᱟ ᱵᱟᱡᱟᱣ ᱜᱚᱫ ᱟᱠᱟᱱᱟ᱾ ᱚᱲᱟᱜ ᱠᱷᱚᱱ ᱜᱮ ᱱᱟᱦᱟᱜ ᱛᱮᱦᱮᱧ ᱫᱚ ᱵᱞᱚᱜ ᱵᱷᱤᱰᱤᱭᱳᱧ ᱵᱮᱱᱟᱣᱮᱫᱼᱟ᱾ ᱟᱨ ᱜᱟᱹᱰᱤ ᱠᱚ ᱯᱩᱨᱟᱹᱧ ᱛᱟᱥᱮ ᱟᱠᱟᱫᱼᱟ, ᱢᱟᱱᱮ ᱫᱟᱜ ᱨᱤᱧ ᱛᱟᱥᱮ ᱟᱠᱟᱫ ᱪᱮᱫ ᱨᱮᱭᱟᱜ ᱪᱮ ᱚᱡᱽᱨᱟᱜ ᱠᱟᱱᱟ᱾ ᱟᱨ ᱱᱚᱣᱟ ᱫᱚ ᱤᱧ ᱵᱟᱵᱟᱭ ᱥᱟᱯᱷᱟ ᱧᱚᱜ ᱠᱮᱭᱟ᱾ ᱟᱨ ᱱᱚᱣᱟ ᱛᱮᱜᱮ ᱱᱟᱦᱟᱜ ᱵᱚᱱ ᱪᱟᱞᱟᱜᱼᱟ᱾ ᱱᱚᱣᱟ ᱨᱮᱜᱮ ᱥᱩᱱᱩᱢ ᱢᱮᱱᱟᱜᱼᱟ, ᱱᱚᱣᱟ ᱨᱮᱫᱚ ᱠᱚᱢ ᱫᱷᱟᱨᱟ ᱜᱮᱭᱟ, ᱵᱟᱹᱧ ᱦᱮᱡ ᱫᱟᱲᱮᱭᱟᱜᱼᱟ ᱯᱟᱞᱮᱱ᱾ ᱟᱨ ᱱᱚᱣᱟ ᱛᱮᱜᱮ ᱱᱟᱦᱟᱜ ᱵᱚᱱ ᱪᱟᱞᱟᱜᱼᱟ᱾ ᱟᱨ ᱪᱮᱫ ᱞᱮᱠᱟ ᱠᱚ ᱵᱷᱤᱲ ᱟᱠᱟᱱᱟ, ᱪᱮᱫ ᱞᱮᱠᱟ ᱱᱟᱦᱟᱜ ᱠᱚ ᱜᱚᱡᱮᱫ ᱠᱚᱣᱟ᱾ ᱟᱨ ᱛᱮᱦᱮᱧ ᱫᱚ ᱱᱟᱦᱟᱜ ᱵᱟᱨᱥᱤᱧ ᱫᱤᱱᱚᱜ ᱠᱟᱱᱟ, ᱦᱮᱸ ᱪᱮ᱾ ᱛᱮᱦᱮᱧ ᱫᱚ ᱱᱟᱦᱟᱜ ᱥᱮᱠᱮᱱᱰ ᱫᱤᱱ, ᱟᱨ ᱦᱚᱞᱟ ᱫᱚ ᱯᱩᱨᱟᱹ ᱠᱚᱰᱟ᱾ ᱟᱨ ᱫᱮᱞᱟ ᱪᱟᱞᱟᱣ ᱞᱮᱱ ᱜᱮᱵᱚᱱ, ᱦᱮᱸ ᱪᱮ᱾ ᱧᱤᱫᱟᱹ ᱠᱚᱠᱚ ᱪᱟᱞᱟᱣ ᱞᱮᱱ ᱜᱮᱭᱟ ᱦᱚᱲ ᱠᱚ, ᱟᱫᱚ ᱧᱤᱫᱟᱹ ᱢᱟ ᱤᱧ ᱢᱟ ᱵᱟᱹᱧ ᱪᱟᱞᱟᱣ ᱞᱮᱱᱟ᱾ ᱛᱚ ᱪᱮᱫ ᱦᱚᱸ ᱵᱟᱹᱧ ᱠᱟᱹᱢᱤ ᱠᱟᱱ ᱠᱷᱟᱱ ᱫᱮᱞᱟ ᱦᱟᱹᱠᱩ ᱜᱚᱡ ᱨᱮᱦᱚᱸ ᱵᱚᱱ ᱪᱟᱞᱟᱜᱼᱟ, ᱦᱮᱸ ᱪᱮ᱾ ᱯᱩᱨᱟᱹ ᱦᱟᱹᱛᱤᱭᱟᱹᱨ ᱠᱚ ᱯᱩᱨᱟᱹᱧ ᱥᱟᱯᱷᱟ ᱴᱷᱤᱠ ᱟᱠᱟᱫᱼᱟ᱾ ᱟᱞᱮᱭᱟᱜ ᱨᱟᱥᱛᱟ ᱫᱚ ᱱᱚᱝᱠᱟ ᱞᱚᱥᱚᱫ ᱜᱮᱭᱟ, ᱟᱨ ᱱᱚᱜᱼᱚᱭ ᱱᱚᱝᱠᱟ ᱫᱟᱜ ᱠᱚᱢᱟ ᱦᱤᱡᱩᱜ ᱠᱟᱱᱟ, ᱦᱮᱸ ᱪᱮ᱾ ᱟᱨ ᱠᱟᱹᱢᱤ ᱠᱚᱫᱚ ᱱᱟᱦᱟᱜ ᱡᱳᱨᱥᱳᱨ ᱠᱚ ᱮᱦᱚᱵ ᱤᱫᱤ ᱜᱚᱫ ᱟᱠᱟᱫᱼᱟ ᱛᱟᱵᱚᱱ᱾ ᱟᱨ ᱛᱚᱲᱟ ᱠᱚᱠᱚ ᱛᱩᱨᱟᱹ ᱛᱮᱠᱚ ᱨᱚᱦᱚᱭᱮᱫᱼᱟ᱾ ᱱᱚᱣᱟ ᱫᱚ ᱛᱟᱞᱮ ᱯᱳᱞ ᱠᱟᱱᱟ ᱱᱟᱦᱟᱜ, ᱟᱨ ᱜᱟᱹᱰᱤ ᱯᱮ ᱧᱮᱞᱮᱫᱼᱟ ᱪᱮ, ᱱᱚᱜᱼᱚᱭ ᱱᱚᱝᱠᱟ ᱱᱚᱰᱮᱧ ᱛᱤᱸᱜᱩ ᱧᱚᱜ ᱠᱟᱜᱼᱟ᱾ ᱟᱨ ᱱᱚᱣᱟ ᱠᱚᱨᱮᱧ ᱛᱟᱦᱮᱸ ᱵᱟᱲᱟᱜ ᱜᱮᱭᱟ ᱥᱚᱢᱚᱭ ᱥᱚᱢᱚᱭ ᱨᱮ ᱢᱟᱭᱤᱱᱰ ᱯᱷᱨᱮᱥ ᱞᱮᱠᱟ᱾ ᱟᱨ ᱦᱟᱹᱠᱩ ᱠᱚᱫᱚ ᱱᱟᱦᱟᱜ ᱵᱚᱱ ᱜᱚᱡ ᱠᱚᱣᱟ ᱪᱮ ᱵᱟᱝᱟ, ᱫᱟᱬᱟ ᱵᱟᱲᱟᱭ ᱞᱮᱠᱟ ᱱᱟᱦᱟᱜ ᱵᱚᱱ ᱪᱟᱞᱟᱜᱼᱟ, ᱦᱮᱸ ᱪᱮ᱾ ᱟᱨ ᱱᱚᱣᱟ ᱠᱚᱨᱮ ᱱᱟᱦᱟᱜ ᱠᱚ ᱦᱤᱡᱩᱜᱼᱟ᱾ ᱟᱨ ᱠᱟᱹᱢᱤ ᱠᱚ ᱱᱟᱦᱟᱜ ᱥᱟᱹᱨᱫᱤᱭᱮᱱᱟ ᱱᱤᱛᱚᱜ ᱫᱚ, ᱨᱟᱹᱥᱠᱟᱹ ᱜᱮ ᱪᱟᱹᱥᱤ ᱠᱚ ᱱᱟᱦᱟᱜ, ᱦᱮᱸ ᱪᱮ᱾ ᱟᱨ ᱫᱟᱜ ᱯᱩᱨᱟᱹ ᱦᱤᱡᱩᱜ ᱠᱟᱱᱟ ᱱᱚᱝᱠᱟᱛᱮ᱾ ᱦᱚᱞᱟ ᱫᱚ ᱰᱷᱮᱨ ᱫᱷᱟᱨᱟ ᱟᱨ ᱛᱮᱦᱮᱧ ᱫᱚ ᱠᱟᱹᱡ ᱫᱷᱟᱨᱟ᱾ ᱯᱳᱞ ᱠᱟᱱᱟ᱾ ᱪᱮᱫ ᱠᱚᱣᱟ ᱱᱩᱠᱩ? ᱛᱮᱦᱮᱧ ᱜᱮ? ᱚ ᱦᱚᱸ᱾ ᱵᱟᱡᱟᱣ ᱤᱫᱤᱜ ᱠᱟᱱᱟ ᱠᱚ᱾ ᱵᱟᱡᱟᱣ ᱫᱚᱵᱤᱱ ᱵᱟᱡᱟᱣ ᱟᱠᱟᱫ ᱠᱚᱣᱟ᱾ ᱡᱟᱞᱟᱢ ᱴᱷᱤᱠ ᱴᱷᱟᱠ ᱠᱷᱟᱱ ᱫᱚᱠᱚ ᱵᱟᱡᱟᱜᱼᱟ᱾ ᱱᱚᱰᱮ ᱚᱠᱚᱭ ᱪᱚᱭ ᱟᱲᱟᱜ ᱡᱟᱣᱨᱟ ᱟᱠᱟᱫ ᱠᱚᱣᱟ᱾ ᱧᱮᱞᱮᱫ ᱠᱚᱣᱟ ᱯᱮ ᱥᱤᱠᱟᱨᱤ, ᱦᱩᱰᱤᱧ ᱦᱩᱰᱤᱧ ᱜᱤᱫᱽᱨᱟᱹ᱾ ᱦᱮᱸ? ᱦᱩᱰᱤᱧ ᱦᱩᱰᱤᱧ᱾ ᱚᱠᱚᱭ ᱠᱟᱱᱟᱭ ᱩᱱᱤ? 4ᱴᱟ ᱞᱮᱠᱟ ᱵᱟᱡᱟᱣᱮᱱᱟ, ᱟᱫᱚ ᱢᱟᱨᱠᱮᱴ ᱥᱮᱫ ᱜᱮ ᱱᱟᱦᱟᱜ ᱵᱚᱱ ᱦᱮᱡ ᱧᱚᱜ ᱟᱠᱟᱱᱟ, ᱦᱮᱸ ᱪᱮ᱾ ᱟᱨ ᱯᱩᱨᱟᱹ ᱚᱱᱟ ᱤᱭᱟᱹ ᱨᱤᱢᱤᱞ ᱫᱚ ᱨᱤᱢᱤᱞ ᱟᱠᱟᱫ ᱜᱮᱭᱟ᱾ ᱛᱮᱦᱮᱧ ᱮ ᱫᱟᱜ ᱠᱮᱜᱼᱟ ᱟᱨ ᱚᱱᱛᱮ ᱦᱟᱹᱠᱩ ᱜᱚᱡ ᱠᱚᱧ ᱪᱟᱞᱟᱣ ᱞᱮᱱᱟ ᱪᱮ, ᱮᱱᱠᱷᱟᱱ ᱢᱟ ᱨᱮᱭᱟᱲ ᱫᱷᱟᱨᱟᱧ ᱵᱩᱡᱷᱟᱹᱣᱮᱫᱼᱟ, ᱨᱮᱭᱟᱲ ᱜᱮ ᱵᱩᱡᱷᱟᱹᱜ ᱠᱟᱱᱟ᱾ ᱟᱨ ᱚᱱᱟ ᱡᱟᱦᱟᱸ ᱯᱳᱞ ᱠᱚ ᱚᱱᱠᱟ ᱠᱚᱛᱮ ᱯᱩᱨᱟᱹ ᱦᱮᱸᱫᱮ ᱜᱮ, ᱧᱤᱫᱟᱹ ᱜᱮ ᱧᱮᱞᱚᱜᱼᱟ, ᱧᱤᱫᱟᱹ ᱜᱮ ᱚᱸᱰᱮ ᱫᱚ, ᱵᱩᱡᱷᱟᱹᱣ ᱪᱮ᱾ ᱚᱸᱰᱮᱢ ᱵᱷᱟᱹᱵᱤᱛᱟ ᱪᱮ ᱵᱟᱝᱟ ᱠᱩᱢᱵᱽᱲᱩ ᱠᱚᱠᱚ ᱛᱟᱦᱮᱸ ᱞᱮᱠᱷᱟᱱ᱾ ᱟᱫᱚ ᱫᱮᱞᱟ ᱢᱟᱨᱠᱮᱴ ᱥᱮᱫ ᱜᱮᱵᱚᱱ ᱪᱟᱞᱟᱣ ᱧᱚᱜ ᱞᱮᱱ ᱜᱮ, ᱦᱮᱸ ᱪᱮ᱾ ᱱᱚᱝᱠᱟ ᱛᱮ ᱪᱟᱞᱟᱣ ᱯᱟᱲᱟᱜᱼᱟ, ᱥᱩᱨ ᱜᱮᱭᱟ᱾ ᱟᱫᱚ ᱚᱱᱟ ᱫᱚ ᱴᱟᱝᱜᱚᱨ ᱢᱟᱨᱠᱮᱴ, ᱟᱞᱮ ᱟᱹᱛᱩ ᱥᱩᱨ ᱜᱮ ᱦᱮᱸ ᱪᱮ᱾ ᱱᱚᱝᱠᱟ ᱛᱮ ᱱᱟᱦᱟᱜ ᱵᱚᱱ ᱪᱟᱞᱟᱜᱼᱟ᱾ ᱫᱮᱞᱟ ᱚᱱᱛᱮ ᱵᱚᱱ ᱪᱟᱞᱟᱣ ᱞᱮᱱ ᱜᱮ ᱢᱟᱨᱠᱮᱴ ᱨᱮᱜᱮ᱾ ᱤᱱᱡᱚᱭ ᱧᱚᱜ ᱢᱟ ᱛᱟᱵᱚᱱ, ᱪᱮᱫ ᱠᱚᱠᱚ ᱦᱟᱴ ᱟᱠᱟᱫ ᱧᱮᱞ ᱧᱚᱜ ᱠᱚᱣᱟ ᱱᱟᱦᱟᱜ ᱵᱚᱱ᱾ ᱦᱟᱹᱠᱩ ᱠᱚ ᱯᱟᱞᱮᱱ ᱥᱚᱛᱚ ᱯᱩᱨᱩ᱾ ᱦᱟᱹᱠᱩᱭᱟ ᱦᱟᱹᱠᱩ ᱯᱩᱨᱟᱹ ᱞᱩᱴᱨᱩ ᱟᱨ ᱞᱩᱴᱨᱤ᱾ ᱛᱮᱦᱮᱧ ᱫᱚ ᱵᱟᱠᱚ ᱯᱟᱲᱟᱜ ᱠᱟᱱᱟ ᱪᱮ ᱦᱟᱹᱠᱩ᱾ ᱢᱟᱨᱠᱮᱴ ᱱᱚᱝᱠᱟ᱾ ᱰᱮᱞᱤ ᱢᱟᱨᱠᱮᱴ ᱞᱮᱠᱟ, ᱥᱳᱢᱵᱟᱨ ᱫᱚ ᱵᱟᱝᱟ, ᱢᱚᱝᱜᱚᱞᱵᱟᱨ, ᱥᱩᱠᱨᱚᱵᱟᱨ, ᱨᱚᱵᱤᱵᱟᱨ᱾